ᱵᱟᱦ ᱨᱮ ᱵᱟᱦ᱾ ᱪᱮᱫ ᱞᱮᱠᱟ ᱥᱮᱨᱮᱧᱟ ᱱᱤᱭᱟᱹ ᱫᱚ? ᱥᱟᱱᱟᱢᱟᱜ ᱜᱮᱞᱚᱜᱼᱟ, ᱧᱮᱞ ᱞᱮᱠᱷᱟᱡ ᱮᱢ ᱫᱤᱱᱮᱢ ᱠᱷᱚᱡᱚᱜᱼᱟ, ᱮᱢ ᱮᱢ ᱛᱮ ᱤᱧᱤᱧ ᱜᱚᱡᱚᱜ᱾ ᱠᱟᱭᱨᱟ ᱡᱚᱡᱚᱢ ᱠᱩᱲᱤ ᱠᱟᱱᱟᱢ, ᱦᱟᱹᱱᱤ ᱱᱟᱹᱭ ᱠᱚᱲᱟ ᱴᱷᱮᱱ ᱠᱩᱞᱤ ᱠᱟᱱᱟᱢ, ᱠᱩᱞᱤ ᱠᱩᱞᱤ ᱛᱮᱢ ᱵᱷᱟᱜᱟᱣᱮᱱᱟ, ᱵᱷᱚᱸᱰᱟ ᱠᱟᱭᱨᱟ ᱡᱚᱢᱮᱢ ᱞᱟᱜᱟᱣᱮᱱᱟ᱾ ᱨᱳᱜᱟ ᱨᱳᱜᱟ ᱫᱟᱨᱮ ᱨᱳᱜᱟ ᱠᱟᱭᱨᱟ᱾ ᱟᱞᱮ ᱫᱚ ᱪᱟᱹᱥᱤ ᱦᱚᱯᱚᱱ ᱠᱟᱱᱟᱞᱮ ᱵᱚᱭᱦᱟ᱾ ᱠᱩᱲᱤ ᱟᱨ ᱠᱟᱹᱠᱩᱣᱟᱹ ᱫᱚ ᱥᱟᱨᱟ ᱵᱮᱲᱟ ᱟᱞᱮᱭᱟᱜ ᱛᱤ ᱨᱮᱜᱮ ᱛᱟᱦᱮᱱᱟ᱾ ᱥᱟᱹᱨᱤ ᱠᱟᱛᱷᱟ ᱜᱮ ᱢᱮᱱ ᱠᱮᱫᱟ᱾ ᱞᱟᱭᱤᱠ ᱛᱟᱵᱚᱱ ᱯᱮ᱾ ᱡᱟᱦᱟᱸᱭᱟᱜ ᱠᱚ ᱡᱩᱫᱤ ᱟᱲᱮ ᱥᱟᱢᱟᱜ ᱠᱚ ᱥᱟᱨᱮᱡ ᱟᱠᱟᱱᱟ, ᱮᱱᱠᱷᱟᱱ ᱟᱹᱞᱤᱧ ᱥᱟᱞᱟᱜ ᱠᱚᱱᱴᱟᱠᱴ ᱯᱮ᱾ ᱯᱩᱨᱟᱹ ᱟᱲᱮ ᱞᱟᱜᱟ᱾ ᱦᱟᱥᱟᱭ ᱞᱟᱭ᱾ ᱢᱩᱸᱰᱟᱭ ᱨᱟᱥᱛᱟ ᱞᱟᱭ᱾ ᱦᱚᱞᱟ ᱢᱤᱫᱴᱟᱝ ᱠᱚᱲᱟᱭ ᱧᱟᱢ ᱞᱤᱫᱤᱧᱟ᱾ ᱟᱪᱪᱷᱟ᱾ ᱢᱤᱛᱟᱹᱧ ᱠᱟᱱᱟᱭ, "ᱢᱟᱢᱚ, ᱛᱤᱥ ᱵᱤᱱ ᱵᱟᱯᱞᱟᱜᱼᱟ? ᱦᱟᱲᱟᱢᱚᱜ ᱠᱟᱱ ᱫᱚᱵᱤᱱ᱾" ᱫᱩᱨ᱾ ᱟᱫᱚᱧ ᱢᱮᱛᱟᱭ ᱠᱟᱱᱟ, "ᱵᱷᱚᱲᱡᱟ, ᱟᱹᱞᱤᱧ ᱫᱚ ᱵᱟᱹᱞᱤᱧ ᱦᱟᱲᱟᱢᱚᱜ ᱠᱟᱱᱟ, ᱟᱹᱞᱤᱧ ᱫᱚ ᱚᱞᱨᱮᱰᱤ ᱞᱤᱧ ᱦᱟᱲᱟᱢ ᱜᱮᱭᱟ᱾" ᱚᱞᱨᱮᱰᱤ ᱞᱤᱧ ᱦᱟᱲᱟᱢ ᱜᱮᱭᱟ᱾ ᱟᱹᱵᱤᱱ ᱫᱚ ᱪᱮᱫ ᱵᱤᱱ ᱵᱷᱟᱹᱵᱤᱭᱟ? ᱟᱹᱞᱤᱧ ᱫᱚ ᱱᱤᱭᱟᱹ ᱵᱟᱨᱥᱤᱧ ᱨᱤᱱ ᱦᱚᱲ ᱠᱟᱱᱟᱞᱤᱧ᱾ ᱟᱹᱰᱤ ᱥᱮᱫᱟᱭ ᱨᱮᱱ ᱦᱚᱲ᱾ ᱟᱹᱰᱤ ᱥᱮᱫᱟᱭ ᱦᱚᱲ ᱠᱟᱱᱟᱞᱤᱧ᱾ ᱥᱮᱫᱟᱭ ᱦᱚᱲ ᱠᱟᱱᱟ᱾ ᱟᱹᱵᱤᱱ ᱦᱚᱸ ᱱᱤᱛᱚᱝ ᱠᱚᱲᱟ ᱵᱤᱱ ᱫᱚ ᱥᱮ ᱟᱹᱞᱤᱧ ᱫᱚ ᱦᱟᱲᱟᱢᱚᱜ ᱠᱟᱱ ᱞᱮᱠᱟ ᱵᱤᱱ ᱵᱷᱟᱹᱵᱤᱭᱟ, ᱟᱹᱞᱤᱧ ᱫᱚᱞᱤᱧ ᱦᱟᱲᱟᱢ ᱜᱮᱭᱟ ᱛᱚ᱾ ᱦᱟᱲᱟᱢ ᱜᱮᱭᱟ ᱠᱟᱱ ᱜᱮᱭᱟ᱾